ᱥᱟᱱᱛᱟᱲᱤ ᱥᱟᱶᱦᱮᱫ ᱨᱮ ᱡᱩᱣᱟᱹᱱ ᱠᱚᱣᱟᱜ ᱮᱱᱮᱢ, ᱱᱚᱣᱟ ᱵᱟᱵᱚᱛ ᱛᱮ ᱜᱟᱞᱚᱪ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱮᱥᱤᱥᱴᱮᱱᱴ ᱯᱨᱚᱯᱷᱮᱥᱚᱨ ᱰᱚᱠᱴᱚᱨ ᱯᱷᱚᱴᱤᱠ ᱢᱩᱨᱢᱩ ᱜᱚᱢᱠᱮ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱯᱳᱭᱞᱳ ᱨᱮᱜᱮ ᱞᱟᱹᱭ ᱟᱞᱮ ᱢᱮ, ᱥᱟᱶᱦᱮᱫ ᱫᱚ ᱚᱠᱟ ᱠᱚ ᱢᱮᱛᱟᱜ ᱠᱟᱱᱟ? ᱠᱷᱟᱴᱚ ᱠᱟᱛᱷᱟ ᱛᱮ ᱢᱮᱱ ᱞᱮᱠᱷᱟᱱ ᱫᱚ, ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱥᱟᱶᱦᱮᱫ ᱛᱟᱞᱟᱛᱮ ᱥᱟᱶᱛᱟ ᱨᱮᱱᱟᱜ ᱚᱲᱮ ᱚᱲᱯᱟᱛ ᱥᱟᱛᱟᱢ ᱠᱚ, ᱱᱟᱜᱟᱢ ᱨᱮᱱᱟᱜ ᱥᱟᱛᱟᱢ, ᱥᱟᱶᱦᱮᱫ ᱥᱟᱶᱛᱟ ᱨᱮᱱᱟᱜ ᱥᱟᱛᱟᱢ, ᱟᱨ ᱚᱱᱟ ᱥᱟᱶ ᱥᱟᱶᱛᱮ ᱚᱱᱚᱞᱤᱭᱟᱹ ᱠᱚᱣᱟᱜ ᱟᱠᱚᱣᱟᱜ ᱢᱚᱱᱮ ᱨᱮᱱᱟᱜ ᱵᱷᱟᱵᱽ ᱟᱠᱚᱣᱟᱜ ᱚᱞ ᱵᱮᱞ ᱛᱟᱞᱟᱛᱮ ᱡᱚᱠᱷᱚᱱ ᱥᱟᱶᱦᱮᱫ ᱨᱮᱱᱟᱜ ᱥᱟᱛᱟᱢ ᱨᱮᱠᱚ ᱚᱞ ᱯᱷᱚᱴᱮᱞᱟ, ᱚᱱᱟᱜᱮ ᱥᱟᱶᱦᱮᱫ ᱵᱚᱱ ᱢᱮᱱ ᱫᱟᱲᱮᱭᱟᱜ ᱠᱟᱱᱟ᱾ ᱟᱨ ᱚᱱᱟ ᱥᱟᱶᱛᱮ ᱩᱱᱠᱩ ᱫᱚ ᱟᱠᱚᱣᱟᱜ ᱚᱱᱟ ᱚᱞ ᱨᱮ ᱟᱭᱢᱟ ᱞᱮᱠᱟᱱᱟᱜ ᱨᱟᱫᱟ ᱠᱚ ᱫᱚᱦᱚ ᱫᱟᱲᱮᱭᱟᱜ ᱠᱟᱱᱟ᱾ ᱚᱠᱚᱭ ᱠᱚᱫᱚ ᱥᱮᱨᱮᱧ ᱛᱟᱞᱟᱛᱮ, ᱚᱠᱚᱭ ᱠᱚᱫᱚ ᱠᱟᱹᱦᱱᱤ ᱛᱟᱞᱟᱛᱮ, ᱚᱠᱚᱭ ᱠᱚᱫᱚ ᱚᱱᱚᱬᱦᱮ ᱛᱟᱞᱟᱛᱮ ᱚᱱᱟ ᱨᱮᱱᱟᱜ ᱨᱟᱫᱟ ᱠᱚ ᱥᱚᱫᱚᱨᱮᱫ ᱛᱟᱠᱚᱣᱟ᱾ ᱟᱪᱪᱷᱟ, ᱛᱚ ᱱᱚᱣᱟ ᱥᱟᱶᱛᱮ ᱞᱟᱹᱭ ᱛᱚᱨᱟ ᱟᱵᱚᱱ ᱢᱮ, ᱥᱟᱱᱛᱟᱲᱤ ᱥᱟᱶᱦᱮᱫ ᱫᱚ ᱛᱤᱱᱟᱹᱜ ᱛᱷᱚᱠ ᱛᱮ ᱦᱟᱹᱴᱤᱧ ᱟᱠᱟᱱᱟ? ᱮᱛᱚᱦᱚᱵ ᱨᱮ ᱥᱟᱱᱛᱟᱲ ᱥᱟᱶᱦᱮᱫ ᱫᱚ ᱵᱟᱨ ᱞᱮᱠᱟᱛᱮ ᱦᱟᱹᱴᱤᱧᱚᱜ ᱠᱟᱱᱟ, ᱡᱟᱦᱟᱸ ᱫᱚ ᱢᱤᱫ ᱫᱚᱠᱚ ᱢᱮᱛᱟᱜ ᱠᱟᱱᱟ ᱦᱚᱲ ᱥᱟᱶᱦᱮᱫ ᱟᱨ ᱫᱚᱥᱟᱨᱟᱜ ᱫᱚ ᱚᱞ ᱥᱟᱶᱦᱮᱫ᱾ ᱦᱚᱲ ᱥᱟᱶᱦᱮᱫ ᱫᱚ ᱨᱚᱲ ᱥᱟᱶᱦᱮᱫ ᱨᱮᱱᱟᱜ ᱜᱮ ᱚᱞ ᱨᱩᱯ ᱠᱟᱱᱟ, ᱟᱨ ᱚᱞ ᱥᱟᱶᱦᱮᱫ ᱫᱚ ᱚᱱᱚᱞᱤᱭᱟᱹ ᱠᱚᱣᱟᱜ ᱱᱟᱦᱟᱜ ᱛᱮᱭᱟᱨ ᱟᱱᱟᱜ ᱟᱠᱚᱣᱟᱜ ᱤᱱᱰᱤᱵᱷᱤᱡᱩᱣᱟᱞ ᱥᱮ ᱵᱷᱮᱜᱟᱨ ᱵᱷᱮᱜᱟᱨ ᱟᱠᱚᱣᱟᱜ ᱩᱭᱦᱟᱹᱨ ᱵᱷᱟᱵᱽᱱᱟ ᱠᱷᱚᱱ ᱠᱚ ᱵᱮᱱᱟᱣ ᱟᱠᱟᱫ ᱥᱟᱶᱦᱮᱫ ᱠᱚ ᱠᱟᱱᱟ᱾ ᱟᱪᱪᱷᱟ᱾ ᱡᱟᱦᱟᱸ ᱨᱮᱱ ᱫᱚ ᱟᱵᱚ ᱚᱱᱚᱞᱤᱭᱟᱹ ᱠᱚ ᱱᱤᱛ ᱦᱚᱸᱵᱚᱱ ᱵᱟᱲᱟᱭ ᱫᱟᱲᱮᱭᱟᱠᱚ ᱠᱟᱱᱟ᱾ ᱢᱮᱱᱠᱷᱟᱱ ᱦᱚᱲ ᱥᱟᱶᱦᱮᱫ ᱨᱮᱫᱚ ᱚᱱᱚᱞᱤᱭᱟᱹ ᱨᱩᱯ ᱥᱮ ᱧᱩᱛᱩᱢ ᱠᱚᱫᱚ ᱟᱵᱚ ᱵᱟᱵᱚᱱ ᱧᱟᱢᱮᱫᱼᱟ᱾ ᱟᱪᱪᱷᱟ᱾ ᱚᱱᱟ ᱫᱚ ᱥᱚᱢᱟᱡᱽ ᱨᱮᱱᱟᱜ ᱫᱩᱨᱤᱵᱽ ᱠᱟᱱ ᱛᱟᱵᱚᱱᱟ ᱥᱮ ᱥᱟᱶᱦᱮᱫ ᱠᱟᱱᱟ᱾ ᱱᱚᱜᱼᱚᱭ ᱡᱮ ᱚᱞ ᱥᱟᱶᱦᱮᱫ ᱠᱚ ᱢᱮᱱᱟᱜ ᱫᱚ, ᱚᱞ ᱥᱟᱶᱦᱮᱫ ᱠᱚ ᱵᱷᱤᱛᱤᱨ ᱨᱮ ᱪᱮᱫ ᱪᱮᱫ ᱠᱚ ᱢᱮᱱᱟᱜᱼᱟ? ᱟᱹᱰᱤ ᱱᱟᱯᱟᱭ ᱠᱩᱠᱞᱤ᱾ ᱚᱞ ᱥᱟᱶᱦᱮᱫ ᱨᱮᱱᱟᱜ ᱫᱚ ᱟᱭᱢᱟ ᱜᱚᱴᱟᱝ ᱦᱟᱹᱴᱤᱧ ᱢᱮᱱᱟᱜᱼᱟ᱾ ᱮᱛᱚᱦᱚᱵ ᱫᱚ ᱚᱱᱚᱬᱦᱮ, ᱤᱱᱟᱹ ᱛᱟᱭᱚᱢ ᱦᱩᱰᱤᱧ ᱠᱟᱹᱦᱱᱤ, ᱟᱪᱪᱷᱟ᱾ ᱤᱱᱟᱹ ᱛᱟᱭᱚᱢ ᱜᱟᱢᱟᱢ, ᱜᱟᱭᱟᱱ, ᱚᱱᱚᱞ ᱟᱨ ᱦᱩᱰᱤᱧ ᱜᱟᱭᱟᱱ, ᱱᱚᱝᱠᱟᱱᱟᱜ ᱟᱨ ᱥᱮᱨᱮᱧ ᱜᱟᱭᱟᱱ ᱮᱢᱟᱱ ᱠᱚ ᱧᱮᱞ ᱧᱟᱢᱚᱜ ᱠᱟᱱᱟ᱾ ᱱᱚᱣᱟ ᱠᱚ ᱧᱮᱞ ᱧᱟᱢᱚᱜ ᱠᱟᱱᱟ᱾ ᱱᱚᱜᱼᱚᱭ ᱡᱮ ᱚᱞ ᱥᱟᱶᱦᱮᱫ, ᱱᱚᱣᱟ ᱚᱞ ᱥᱟᱶᱦᱮᱫ ᱨᱮ ᱥᱟᱱᱛᱟᱲ ᱥᱟᱶᱛᱟ ᱨᱮ ᱛᱤᱱᱟᱹᱜ ᱜᱟᱱ ᱞᱟᱹᱠᱛᱤ ᱢᱮᱱᱟᱜᱼᱟ ᱟᱢ ᱢᱚᱱᱮᱭᱟ? ᱥᱟᱶᱦᱮᱫ ᱫᱚ ᱥᱟᱶᱛᱟ ᱨᱮᱱᱟᱜ ᱡᱟᱦᱟᱸ ᱞᱮᱠᱟ ᱟᱹᱨᱥᱤ ᱠᱟᱱ ᱛᱟᱵᱚᱱᱟ, ᱱᱚᱣᱟ ᱥᱟᱶᱦᱮᱫ ᱫᱚ ᱥᱟᱶᱛᱟ ᱨᱮᱱᱟᱜ ᱮᱠᱟᱞ ᱜᱮ ᱞᱟᱹᱠᱛᱤᱭᱟᱱᱟᱜ ᱦᱤᱸᱥ ᱠᱟᱱᱟ᱾ ᱥᱟᱶᱦᱮᱫ ᱜᱮ ᱥᱟᱶᱛᱟ ᱨᱮᱱᱟᱜ ᱡᱟᱦᱟᱸ ᱛᱤᱱᱟᱹᱜ ᱦᱩᱲᱟᱹᱜ ᱠᱚ ᱟᱨ ᱵᱟᱝᱠᱷᱟᱱ ᱫᱚ ᱱᱟᱯᱟᱭ ᱛᱮᱱᱟᱜ ᱠᱚ ᱟᱵᱚᱭ ᱥᱟᱢᱟᱝ ᱨᱮ ᱩᱫᱩᱜ ᱟᱵᱚᱱ ᱠᱟᱱᱟᱭ᱾ ᱚᱱᱟᱛᱮ ᱟᱵᱚ ᱵᱚᱱ ᱥᱩᱫᱷᱟᱹᱨ ᱫᱟᱲᱮᱭᱟᱜ ᱠᱟᱱᱟ, ᱥᱟᱶᱛᱟ ᱨᱮ ᱱᱟᱯᱟᱭᱟᱜ ᱵᱚᱱ ᱛᱷᱟᱯᱚᱱ ᱫᱟᱲᱮᱭᱟᱜ ᱠᱟᱱᱟ᱾ ᱟᱨ ᱚᱱᱟ ᱥᱟᱶ ᱥᱟᱶᱛᱮ ᱟᱵᱚᱣᱟᱜ ᱱᱤᱡᱮᱛᱮ ᱱᱤᱡᱮᱨᱟᱜ ᱵᱚᱱ ᱵᱤᱪᱟᱹᱨ ᱫᱟᱲᱮᱭᱟᱜ ᱠᱟᱱᱟ᱾ ᱚᱱᱟᱛᱮ ᱥᱟᱶᱦᱮᱫ ᱛᱟᱞᱟ ᱛᱮᱫᱚ ᱟᱵᱚᱣᱟᱜ ᱩᱯᱨᱩᱢ ᱦᱚᱸᱭ ᱥᱚᱫᱚᱨᱮᱜᱼᱟ, ᱟᱵᱚᱣᱟᱜ ᱥᱟᱶᱛᱟ ᱨᱮᱱᱟᱜ ᱟᱹᱨᱤᱪᱟᱹᱞᱤ ᱨᱮᱱᱟᱜ ᱥᱟᱶᱛᱮ ᱞᱟᱭᱼᱞᱟᱠᱪᱟᱨ ᱨᱮᱱᱟᱜ ᱠᱟᱛᱷᱟ ᱠᱚ ᱚᱱᱟᱨᱮ ᱟᱵᱚ ᱚᱞ ᱥᱚᱫᱚᱨᱚᱜ ᱠᱟᱱᱟ᱾ ᱟᱨ ᱚᱱᱟ ᱛᱟᱞᱟᱛᱮ ᱟᱵᱚᱣᱟᱜ ᱞᱟᱦᱟᱱᱛᱤ ᱨᱮᱱᱟᱜ ᱢᱤᱫᱴᱟᱝ ᱦᱤᱸᱥ ᱟᱵᱚᱭ ᱚᱱᱟ ᱛᱟᱞᱟᱛᱮ ᱟᱵᱚᱭ ᱥᱚᱫᱚᱨ ᱦᱚᱪᱚᱭᱮᱫ ᱥᱚᱫᱚᱨ ᱦᱚᱪᱚᱭᱮᱫᱟ᱾ ᱱᱚᱜᱼᱚᱭ ᱡᱮ ᱱᱩᱱᱟᱹᱜ ᱜᱚᱴᱟᱝ ᱞᱟᱹᱠᱛᱤᱭᱟᱱᱟᱜ ᱢᱮᱱᱟᱜ ᱛᱟᱵᱚᱱᱟ, ᱡᱮ ᱱᱚᱜᱼᱚ ᱱᱚᱣᱟ ᱞᱟᱹᱠᱛᱤᱭᱟᱱᱟᱜ ᱜᱮ ᱟᱵᱚ ᱥᱟᱶᱛᱟ ᱨᱮ ᱵᱷᱟᱵᱽ ᱯᱷᱩᱴᱮᱞ ᱨᱟᱠᱟᱵ ᱤᱫᱤ ᱦᱩᱭᱩᱜ ᱛᱟᱵᱚᱱᱟ᱾ ᱱᱚᱣᱟ ᱥᱟᱶᱦᱮᱫ ᱪᱟᱨᱪᱟᱣ ᱨᱮ ᱡᱩᱣᱟᱹᱱ ᱠᱚ ᱚᱠᱟ ᱞᱮᱠᱟᱢ ᱞᱟᱦᱟ ᱦᱤᱡᱩᱜ ᱮᱢ ᱫᱤᱥᱟᱹᱭᱮᱫ ᱠᱚᱣᱟ? ᱡᱩᱣᱟᱹᱱ ᱠᱚᱫᱚ ᱥᱟᱶᱦᱮᱫ ᱪᱟᱨᱪᱟ ᱨᱮᱫᱚ ᱥᱮᱫᱟᱭ ᱠᱷᱚᱱ ᱜᱮᱠᱚ ᱞᱟᱦᱟ ᱦᱮᱡ ᱟᱠᱟᱱᱟ᱾ ᱡᱩᱣᱟᱹᱱ ᱩᱢᱮᱨ ᱨᱮᱜᱮ ᱥᱟᱶᱦᱮᱫ ᱨᱮᱱᱟᱜ ᱡᱟᱦᱟᱸ ᱵᱟᱲᱜᱮ ᱨᱮ ᱥᱟᱱᱟᱢ ᱠᱚᱜᱮ ᱟᱠᱚᱣᱟᱜ ᱞᱟᱥᱮᱨ ᱚᱱᱚᱞ ᱚᱞ ᱠᱚ ᱮᱛᱚᱦᱚᱵ ᱟᱠᱟᱫᱟ᱾ ᱟᱨ ᱛᱟᱭᱚᱢ ᱛᱟᱭᱚᱢ ᱛᱮ ᱞᱚᱭᱟ ᱚᱱᱚᱞᱤᱭᱟᱹ ᱠᱷᱚᱱ ᱜᱟᱹᱠᱷᱩᱲ ᱚᱱᱚᱞᱤᱭᱟᱹ ᱨᱮᱠᱚ ᱟᱹᱨᱩ ᱯᱷᱮᱨᱟᱣ ᱟᱠᱟᱱᱟ᱾ ᱟᱪᱪᱷᱟ᱾ ᱚᱱᱟᱛᱮ ᱮᱛᱚᱦᱚᱵ ᱨᱮᱫᱚ ᱚᱱᱚᱞᱤᱭᱟᱹ ᱠᱚ ᱡᱩᱣᱟᱹᱱ ᱠᱷᱚᱱ ᱜᱮᱠᱚ ᱟᱬᱜᱚᱱ ᱠᱟᱱ ᱛᱟᱵᱚᱱᱟ ᱚᱱᱚᱞ ᱨᱮᱱᱟᱜ ᱥᱮ ᱥᱟᱶᱦᱮᱫ ᱨᱮᱱᱟᱜ ᱵᱟᱜᱽᱣᱟᱱ ᱨᱮ᱾ ᱤᱱᱟᱹ ᱛᱟᱭᱚᱢ ᱠᱚ ᱜᱟᱹᱠᱷᱩᱲᱚᱜ ᱠᱟᱱᱟ᱾ ᱱᱤᱛᱚᱜ ᱦᱟᱹᱵᱤᱡ ᱦᱚᱸ ᱡᱩᱣᱟᱹᱱ ᱠᱚ ᱚᱱᱚᱞᱤᱭᱟᱹ ᱠᱚᱫᱚ ᱠᱚ ᱧᱮᱞ ᱧᱟᱢᱚᱜ ᱠᱟᱱ ᱜᱮᱭᱟ᱾ ᱟᱨ ᱟᱠᱚᱣᱟᱜ ᱚᱞ ᱵᱤᱞ ᱨᱮᱱᱟᱜ ᱡᱟᱦᱟᱸ ᱨᱤᱠᱤᱲ, ᱚᱱᱟ ᱠᱚ ᱯᱷᱚᱴᱮᱞᱮᱫ ᱜᱮᱭᱟ᱾ ᱯᱷᱚᱴᱮᱞᱮᱫ ᱜᱮᱭᱟ᱾ ᱱᱚᱜᱼᱚᱭ ᱡᱮ ᱡᱩᱣᱟᱹᱱ ᱠᱚᱠᱚ ᱥᱟᱶᱦᱮᱫ ᱠᱚ ᱪᱟᱨᱪᱟᱣᱮᱫᱟ, ᱢᱟᱱᱮ ᱪᱮᱫ ᱪᱮᱫ ᱯᱟᱦᱴᱟ ᱠᱚᱠᱚ ᱚᱞ ᱠᱟᱱᱟ? ᱡᱩᱣᱟᱹᱱ ᱠᱚ ᱥᱟᱶᱦᱮᱫ ᱨᱮᱱᱟᱜ ᱡᱟᱦᱟᱸ ᱦᱟᱹᱴᱤᱧ ᱠᱚᱧ ᱞᱟᱹᱭ ᱠᱮᱜᱼᱟ, ᱥᱟᱱᱟᱢ ᱯᱟᱦᱴᱟ ᱨᱮᱜᱮ ᱟᱠᱚᱣᱟᱜ ᱯᱟᱹᱨᱩᱠᱷᱤᱭᱟᱹ ᱠᱚ ᱩᱫᱩᱜ ᱞᱟᱹᱜᱤᱫᱚᱜ ᱠᱟᱱᱟ᱾ ᱡᱮᱞᱮᱠᱟ ᱚᱱᱚᱬᱦᱮ ᱯᱟᱦᱴᱟ ᱨᱮᱦᱚᱸ, ᱠᱟᱹᱦᱱᱤ, ᱦᱩᱰᱤᱧ ᱠᱟᱹᱦᱱᱤ ᱯᱟᱦᱴᱟ ᱨᱮᱦᱚᱸ, ᱜᱟᱭᱟᱱ ᱨᱮᱦᱚᱸ, ᱟᱨ ᱚᱱᱚᱞ ᱨᱮᱦᱚᱸ, ᱟᱨ ᱩᱯᱚᱱᱱᱟᱥ ᱥᱮ ᱜᱟᱢᱟᱢ ᱨᱮᱦᱚᱸ ᱟᱠᱚᱣᱟᱜ ᱫᱚᱠᱷᱚᱞ ᱥᱮ ᱟᱠᱚᱣᱟᱜ ᱯᱟᱹᱨᱩᱠᱷᱤᱭᱟᱹ ᱠᱚ ᱩᱫᱩᱜ ᱞᱟᱹᱜᱤᱫᱚᱜ ᱠᱟᱱᱟ᱾ ᱡᱟᱹᱥᱛᱤ ᱠᱟᱭ ᱛᱮᱫᱚ ᱚᱱᱚᱬᱦᱮ ᱟᱨ ᱦᱩᱰᱤᱧ ᱠᱟᱹᱦᱱᱤ ᱨᱮ ᱡᱩᱣᱟᱹᱱ ᱠᱚᱣᱟᱜ ᱚᱞ ᱨᱮᱱᱟᱜ ᱤᱱᱴᱟᱨᱮᱥᱴ ᱫᱚ ᱥᱮ ᱜᱚᱨᱚᱡᱽ ᱫᱚ ᱵᱟᱹᱲᱛᱤ ᱧᱮᱞ ᱧᱟᱢᱚᱜ ᱠᱟᱱᱟ᱾ ᱵᱟᱹᱲᱛᱤ ᱧᱮᱞᱚᱜᱚᱜ ᱠᱟᱱᱟ᱾ ᱱᱚᱜᱼᱚᱭ ᱡᱮ ᱠᱚ ᱚᱞᱮᱜᱼᱟ ᱥᱮ ᱠᱚ ᱥᱟᱶᱦᱮᱫ ᱠᱚ ᱪᱟᱨᱪᱟᱣᱮᱫᱟ, ᱱᱚᱣᱟ ᱩᱪᱷᱟᱹᱱ ᱥᱚᱫᱚᱨ ᱞᱟᱹᱜᱤᱫ ᱫᱚ ᱪᱮᱫ ᱞᱮᱠᱟ ᱯᱟᱱᱛᱷᱟ ᱦᱚᱨᱟ ᱠᱚ ᱥᱟᱵ ᱨᱟᱠᱟᱵ ᱮᱫᱟ? ᱚᱠᱟ ᱦᱚᱨᱟ ᱛᱮ ᱞᱟᱦᱟ ᱠᱚ ᱥᱚᱫᱚᱨ ᱮᱫᱟ? ᱱᱚᱣᱟ ᱡᱟᱦᱟᱸ ᱩᱪᱷᱟᱹᱱ ᱨᱮᱱᱟᱜ ᱯᱟᱱᱛᱷᱟ ᱠᱟᱱᱟ, ᱥᱮᱫᱟᱭ ᱟᱵᱚ ᱵᱚᱱ ᱧᱮᱞ ᱟᱠᱟᱫ ᱜᱮᱭᱟ, ᱡᱮ ᱡᱚᱠᱷᱚᱱ ᱟᱵᱚ ᱥᱟᱱᱛᱟᱲᱤ ᱥᱟᱶᱦᱮᱫ ᱮᱛᱚᱦᱚᱵ ᱥᱮᱫ ᱪᱟᱨᱪᱟᱣ ᱮᱦᱚᱵ ᱞᱮᱱᱟ, ᱩᱱᱫᱚ ᱚᱱᱚᱞᱤᱭᱟᱹ ᱠᱚᱫᱚ ᱯᱟᱛᱷᱟᱢ ᱨᱮᱜᱮ ᱚᱞ ᱠᱚ ᱩᱪᱷᱟᱹᱱᱮᱫ ᱛᱟᱦᱮᱸᱫ᱾ ᱟᱪᱪᱷᱟ᱾ ᱮᱛᱚᱦᱚᱵ ᱥᱮᱫ ᱨᱮᱱᱟᱜ ᱯᱟᱛᱷᱟᱢ ᱢᱩᱫᱽ ᱨᱮᱫᱚ ᱵᱟᱹᱲᱛᱤ ᱠᱟᱭᱛᱮ ᱦᱚᱲ ᱥᱚᱢᱵᱟᱫ ᱨᱮᱱᱟᱜ ᱠᱟᱛᱷᱟ ᱧᱩᱢᱚᱜᱼᱟ᱾ ᱯᱚᱪᱷᱤᱢ ᱵᱟᱝᱞᱟ ᱨᱮᱫᱚ ᱯᱚᱪᱷᱤᱢ ᱵᱟᱝᱞᱟ ᱧᱩᱛᱩᱢᱟᱱ ᱯᱟᱛᱷᱟᱢ, ᱡᱟᱦᱟᱸ ᱫᱚ ᱮᱛᱚᱦᱚᱵ ᱨᱮᱫᱚ ᱜᱟᱞᱢᱟᱨᱟᱣ ᱧᱩᱛᱩᱢ ᱛᱮ ᱩᱪᱷᱟᱹᱱᱚᱜ ᱠᱟᱱ ᱛᱟᱦᱮᱸᱫ᱾ ᱚᱱᱟ ᱥᱟᱶᱛᱮ ᱟᱭᱢᱟ ᱯᱟᱛᱷᱟᱢ ᱦᱮᱡ ᱟᱹᱜᱩ ᱟᱠᱟᱱᱟ ᱥᱮᱠᱚ ᱥᱟᱯᱲᱟᱣ ᱟᱹᱜᱩ ᱟᱠᱟᱫ ᱛᱟᱵᱚᱱᱟ, ᱱᱚᱣᱟ ᱠᱚᱨᱮ ᱚᱞ ᱨᱮᱱᱟᱜ ᱨᱤᱠᱤᱲ ᱵᱟᱹᱲᱛᱤ ᱠᱟᱭᱛᱮ ᱧᱮᱞ ᱧᱟᱢ ᱞᱮᱱᱟ᱾ ᱟᱨ ᱱᱟᱦᱟᱜ ᱫᱚ ᱱᱩᱠᱩ ᱚᱱᱚᱞᱤᱭᱟᱹ ᱠᱚ, ᱡᱩᱣᱟᱹᱱ ᱚᱱᱚᱞᱤᱭᱟᱹ ᱠᱚ ᱯᱩᱛᱷᱤ ᱞᱮᱠᱟ ᱛᱮᱦᱚᱸ ᱟᱠᱚᱣᱟᱜ ᱥᱟᱶᱦᱮᱫ ᱪᱟᱨᱪᱟᱭᱮᱫᱟ ᱠᱚ, ᱥᱮ ᱯᱩᱛᱷᱤ ᱞᱮᱠᱟ ᱛᱮᱦᱚᱸ ᱠᱚ ᱩᱪᱷᱟᱹᱱ ᱨᱮᱱᱟᱜ ᱢᱤᱫᱴᱟᱝ ᱨᱤᱠᱤᱲ ᱠᱚ ᱩᱫᱩᱜ ᱮᱫᱟ᱾ ᱩᱫᱩᱜ ᱮᱫᱟ᱾ ᱱᱚᱜᱼᱚᱭ ᱡᱮ ᱯᱟᱛᱷᱟᱢ ᱟᱨ ᱯᱚᱛᱚᱵ ᱛᱟᱞᱟ ᱛᱮᱠᱚ ᱥᱚᱫᱚᱨ ᱮᱫᱟ, ᱛᱚ ᱱᱤᱛᱚᱜ ᱠᱟᱱ ᱚᱱᱚᱞᱤᱭᱟᱹ ᱠᱚᱫᱚ ᱯᱟᱛᱷᱟᱢ ᱨᱮ ᱥᱚᱨᱟᱥᱚᱨᱤ ᱠᱚ ᱥᱚᱫᱚᱨᱚᱜ ᱠᱚ ᱠᱷᱚᱡᱚᱜ ᱠᱟᱱᱟ ᱥᱮ ᱯᱚᱛᱚᱵ ᱛᱟᱞᱟ ᱛᱮᱠᱚ ᱩᱪᱷᱟᱹᱱ ᱠᱚ ᱥᱚᱫᱚᱨᱚᱜ ᱠᱟᱱᱟ? ᱚᱠᱟᱴᱟᱜ ᱱᱤᱛᱚᱜᱟᱜ ᱡᱩᱣᱟᱹᱱ ᱠᱚᱣᱟᱜ ᱢᱚᱱᱳᱵᱷᱟᱵ ᱚᱠᱟ ᱞᱮᱠᱟ? ᱱᱤᱛᱚᱜ ᱡᱩᱣᱟᱹᱱ ᱠᱚᱣᱟᱜ ᱢᱚᱱᱳᱵᱷᱟᱵ ᱫᱚ ᱵᱟᱱᱟᱨ ᱯᱟᱦᱴᱟ ᱜᱮ ᱧᱮᱞ ᱧᱟᱢᱚᱜ ᱠᱟᱱ ᱜᱮᱭᱟ᱾ ᱡᱩᱣᱟᱹᱱ ᱚᱱᱚᱞᱤᱭᱟᱹ ᱠᱚᱦᱚᱸ ᱟᱭᱢᱟ ᱜᱮ ᱯᱟᱛᱷᱟᱢ ᱥᱟᱯᱲᱟᱣ ᱨᱮᱦᱚᱸ ᱠᱚ ᱟᱬᱜᱚᱱ ᱠᱟᱱ ᱜᱮᱭᱟ ᱥᱮᱠᱚ ᱥᱮᱞᱮᱫᱚᱜ ᱠᱟᱱᱟ᱾ ᱛᱚᱵᱮ ᱵᱟᱹᱲᱛᱤ ᱠᱟᱭᱛᱮ ᱡᱩᱣᱟᱹᱱ ᱚᱱᱚᱞᱤᱭᱟᱹ ᱠᱚ ᱟᱠᱚᱣᱟᱜ ᱯᱩᱛᱷᱤ ᱩᱪᱷᱟᱹᱱ ᱨᱮᱜᱮ ᱵᱟᱹᱲᱛᱤ ᱜᱚᱨᱚᱡᱽ ᱧᱮᱞ ᱧᱟᱢᱚᱜ ᱠᱟᱱ ᱛᱟᱠᱚᱣᱟ᱾ ᱯᱩᱛᱷᱤ ᱩᱪᱷᱟᱹᱱ ᱜᱮ ᱠᱚ ᱠᱩᱥᱤᱭᱟᱜ ᱠᱟᱱᱟ᱾ ᱟᱨ ᱢᱤᱫ ᱵᱟᱨ ᱚᱱᱚᱞᱤᱭᱟᱹ ᱞᱟᱹᱭ ᱜᱟᱱᱚᱜᱼᱟ, ᱩᱱᱠᱩ ᱫᱚ ᱯᱟᱛᱷᱟᱢ ᱩᱪᱷᱟᱹᱱ ᱦᱚᱸᱠᱚ ᱠᱩᱥᱤᱭᱟᱜ ᱠᱟᱱᱟ ᱟᱨ ᱚᱞ ᱵᱮᱞ ᱦᱚᱸ, ᱯᱟᱛᱷᱟᱢ ᱨᱮ ᱚᱞ ᱵᱮᱞ ᱦᱚᱸᱠᱚ ᱠᱩᱥᱤᱭᱟᱜ ᱠᱟᱱᱟ᱾ ᱟᱪᱪᱷᱟ, ᱱᱚᱜᱼᱚᱭ ᱡᱮ ᱩᱪᱷᱟᱹᱱ ᱥᱚᱫᱚᱨ ᱨᱮᱱᱟᱜ ᱡᱮ ᱥᱚᱨᱟᱥᱚᱨᱤ ᱯᱚᱛᱚᱵ ᱜᱮᱠᱚ ᱩᱪᱷᱟᱹᱱ ᱥᱚᱫᱚᱨ ᱠᱚ ᱠᱷᱚᱡᱚᱜ ᱠᱟᱱᱟ, ᱯᱟᱛᱷᱟᱢ ᱥᱮᱫ ᱡᱟᱦᱟᱸᱭ ᱠᱚ ᱩᱱᱠᱩ ᱠᱚ ᱪᱮᱫᱟᱜ ᱱᱚᱜᱼᱚ ᱱᱚᱣᱟ ᱡᱷᱩᱸᱠ ᱫᱚ ᱪᱮᱫᱟᱜ? ᱡᱩᱣᱟᱹᱱ ᱚᱱᱚᱞᱤᱭᱟᱹ ᱠᱚ ᱥᱮᱫᱟᱭ ᱡᱟᱦᱟᱸ ᱞᱮᱠᱟ ᱯᱟᱛᱷᱟᱢ ᱨᱮ ᱚᱞ ᱩᱪᱷᱟᱹᱱ ᱞᱮᱱᱠᱷᱟᱱ ᱡᱟᱦᱟᱸ ᱞᱮᱠᱟ ᱟᱠᱚᱣᱟᱜ ᱩᱭᱦᱟᱹᱨ ᱵᱷᱟᱵᱽᱱᱟ ᱠᱚ ᱨᱟᱹᱥᱠᱟᱹ ᱠᱚ ᱵᱩᱡᱷᱟᱹᱣᱮᱫ ᱛᱟᱦᱮᱸᱫ, ᱱᱤᱛᱚᱜ ᱫᱚ ᱯᱟᱞᱮᱱ ᱚᱱᱠᱟ ᱨᱟᱹᱥᱠᱟᱹ ᱵᱟᱠᱚ ᱟᱹᱭᱠᱟᱹᱣᱮᱫᱼᱟ᱾ ᱚᱱᱟᱛᱮ ᱟᱠᱚᱣᱟᱜ ᱞᱟᱹᱠᱛᱤ ᱞᱮᱠᱟ ᱛᱮᱦᱚᱸ ᱥᱮ ᱟᱠᱚᱣᱟᱜ ᱩᱭᱦᱟᱹᱨ ᱵᱷᱟᱵᱽᱱᱟ ᱦᱚᱸ ᱱᱟᱥᱮ ᱠᱚ ᱟᱹᱨᱩ ᱯᱷᱮᱨᱟᱣ ᱠᱟᱜᱼᱟ᱾ ᱟᱫᱚ ᱚᱱᱟ ᱛᱮᱜᱮ ᱚᱞᱚᱜ, ᱢᱟᱱᱮ ᱚᱞ ᱟᱠᱟᱫ ᱟᱠᱚᱣᱟᱜ ᱥᱟᱶᱦᱮᱫ ᱠᱚ ᱮᱠᱟᱞᱛᱮ ᱯᱩᱛᱷᱤ ᱞᱮᱠᱟ ᱛᱮᱠᱚ ᱩᱪᱷᱟᱹᱱ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱠᱚ ᱫᱚᱦᱚᱭᱮᱫᱼᱟ᱾ ᱚᱱᱟ ᱥᱟᱶᱛᱮ ᱥᱮᱫᱟᱭ ᱚᱱᱚᱞᱤᱭᱟᱹ ᱠᱚ ᱛᱟᱞᱟ ᱨᱮᱫᱚ ᱚᱱᱟ ᱠᱟᱹᱣᱰᱤ ᱫᱟᱲᱮ ᱵᱟᱝ ᱛᱟᱦᱮᱸ ᱠᱟᱱᱟ, ᱡᱟᱦᱟᱸ ᱛᱮᱫᱚ ᱟᱠᱚ ᱯᱩᱛᱷᱤ ᱠᱚ ᱩᱪᱷᱟᱹᱱ ᱫᱟᱲᱮᱭᱟᱜ ᱠᱟᱱ ᱛᱟᱦᱮᱸᱫ᱾ ᱱᱤᱛᱚᱜ ᱫᱚ ᱟᱠᱚ ᱛᱟᱞᱟᱨᱮ ᱢᱤᱫᱴᱟᱝ ᱠᱟᱹᱣᱰᱤ ᱫᱟᱲᱮ ᱦᱮᱡ ᱟᱠᱟᱱᱟ, ᱡᱟᱦᱟᱸ ᱛᱮᱫᱚ ᱡᱩᱣᱟᱹᱱ ᱚᱱᱚᱞᱤᱭᱟᱹ ᱠᱚ ᱟᱠᱚᱣᱟᱜ ᱯᱩᱛᱷᱤ ᱯᱟᱵᱽᱞᱤᱥᱟᱨ ᱦᱚᱛᱮᱛᱮ ᱟᱨ ᱵᱟᱝᱠᱷᱟᱱ ᱫᱚ ᱟᱠᱚ ᱛᱟᱞᱟ ᱛᱮᱜᱮ ᱢᱤᱫᱴᱟᱝ ᱯᱩᱛᱷᱤ ᱩᱪᱷᱟᱹᱱ ᱫᱟᱲᱮᱭᱟᱜ ᱨᱮᱱᱟᱜ ᱢᱤᱫᱴᱟᱝ ᱫᱟᱲᱮ ᱟᱠᱚ ᱠᱚ ᱧᱟᱢ ᱟᱠᱟᱫᱼᱟ᱾ ᱚᱱᱟ ᱛᱮᱦᱚᱸ ᱩᱱᱠᱩ ᱫᱚ ᱟᱠᱚ ᱛᱮᱜᱮ ᱯᱩᱛᱷᱤ ᱩᱪᱷᱟᱹᱱ ᱨᱮᱱᱟᱜ ᱡᱷᱩᱸᱠ ᱥᱮᱫ ᱦᱚᱸᱠᱚ ᱞᱟᱦᱟ ᱟᱠᱟᱱᱟ᱾ ᱞᱟᱦᱟ ᱤᱫᱤᱜ ᱠᱟᱱᱟ ᱠᱚ᱾ ᱛᱚ ᱱᱚᱜᱼᱚᱭ ᱡᱮ ᱡᱩᱣᱟᱹᱱ ᱠᱚ ᱥᱟᱶᱦᱮᱫ ᱠᱚ ᱪᱟᱨᱪᱟᱣ ᱮᱫᱟ, ᱢᱟᱱᱮ ᱠᱚᱞᱮᱡᱽ ᱞᱮᱵᱮᱞ ᱨᱮ ᱥᱮ ᱤᱭᱩᱱᱤᱵᱷᱟᱨᱥᱤᱴᱤ ᱞᱮᱵᱮᱞ ᱨᱮ ᱱᱩᱠᱩ ᱡᱩᱣᱟᱹᱱ ᱠᱚ ᱚᱠᱟ ᱞᱮᱠᱟ ᱠᱚ ᱩᱫᱽᱜᱟᱹᱣ ᱠᱚ ᱧᱮᱞᱚᱜᱚᱜ ᱠᱟᱱᱟ? ᱠᱚᱞᱮᱡᱽ ᱥᱮ ᱤᱭᱩᱱᱤᱵᱷᱟᱨᱥᱤᱴᱤ ᱱᱚᱣᱟ ᱡᱤᱭᱚᱱ ᱫᱚ ᱱᱚᱝᱠᱟᱱᱟᱜ ᱡᱤᱭᱚᱱ ᱠᱟᱱᱟ, ᱡᱟᱦᱟᱸ ᱚᱠᱛᱚ ᱨᱮᱫᱚ ᱡᱩᱣᱟᱹᱱ ᱨᱮᱱᱟᱜ ᱟᱨ ᱢᱚᱱᱮ ᱨᱮᱱᱟᱜ ᱵᱷᱟᱵᱽ ᱵᱷᱟᱵᱽᱱᱟ ᱦᱚᱲ ᱠᱚ ᱛᱟᱞᱟᱨᱮ ᱥᱚᱫᱚᱨ ᱨᱮᱱᱟᱜ ᱢᱤᱫᱴᱟᱝ ᱚᱠᱛᱚ ᱠᱟᱱ ᱜᱮᱭᱟ᱾ ᱱᱚᱝᱠᱟᱱ ᱚᱠᱛᱚ ᱨᱮ ᱡᱩᱣᱟᱹᱱ ᱠᱚᱫᱚ ᱚᱞ ᱵᱤᱞ ᱨᱮᱱᱟᱜ ᱢᱤᱫᱴᱟᱝ ᱮᱛᱚᱦᱚᱵ, ᱱᱚᱣᱟ ᱫᱚ ᱟᱭᱢᱟ ᱚᱱᱚᱞᱤᱭᱟᱹ ᱠᱚ ᱦᱚᱛᱮ ᱛᱮᱜᱮ ᱧᱮᱞ ᱧᱟᱢ ᱟᱠᱟᱱᱟ᱾ ᱱᱤᱛᱚᱜ ᱦᱚᱸ ᱚᱱᱟ ᱨᱮᱱᱟᱜ ᱮᱯᱲᱮ ᱫᱚ ᱵᱟᱝ ᱦᱩᱭᱩᱜ ᱠᱟᱱᱟ᱾ ᱟᱪᱪᱷᱟ᱾ ᱠᱚᱞᱮᱡᱽ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱦᱚᱸ ᱟᱠᱚᱣᱟᱜ, ᱡᱟᱦᱟᱸᱭ ᱠᱚᱫᱚ ᱠᱚ ᱤᱱᱴᱟᱨᱮᱥᱴᱟ, ᱢᱟᱱᱮ ᱡᱟᱦᱟᱸᱭ ᱠᱚᱣᱟᱜ ᱫᱚ ᱜᱚᱨᱚᱡᱽ ᱢᱮᱱᱟᱜ ᱛᱟᱠᱚᱣᱟ, ᱩᱱᱠᱩ ᱫᱚ ᱟᱠᱚᱣᱟᱜ ᱚᱞ ᱠᱚ ᱯᱟᱛᱷᱟᱢ ᱦᱚᱛᱮ ᱛᱮ ᱦᱩᱭᱩᱜ ᱟᱨ ᱵᱟᱝᱠᱷᱟᱱ ᱫᱚ ᱯᱩᱛᱷᱤ ᱞᱮᱠᱟᱛᱮ ᱟᱠᱚ ᱚᱞ ᱠᱚ ᱩᱪᱷᱟᱹᱱᱮᱫ ᱛᱟᱠᱚᱣᱟ, ᱱᱚᱣᱟ ᱦᱚᱸ ᱧᱮᱞ ᱧᱟᱢᱚᱜ ᱠᱟᱱ ᱜᱮᱭᱟ᱾ ᱛᱚᱵᱮ ᱱᱚᱣᱟ ᱨᱮᱱᱟᱜ ᱞᱮᱠᱷᱟ ᱫᱚ ᱱᱚᱝᱠᱟ ᱟᱫᱷᱟ ᱟᱫᱷᱟ ᱧᱮᱞ ᱧᱟᱢᱚᱜ ᱠᱟᱱᱟ᱾ ᱠᱚᱞᱮᱡᱽ ᱠᱤᱝᱵᱟ ᱤᱭᱩᱱᱤᱵᱷᱟᱨᱥᱤᱴᱤ ᱨᱮ ᱡᱟᱹᱥᱛᱤ ᱠᱟᱭᱛᱮ ᱧᱮᱞᱚᱜᱼᱟ ᱡᱮ ᱠᱚᱞᱮᱡᱽ ᱯᱟᱛᱷᱟᱢ ᱥᱮ ᱤᱭᱩᱱᱤᱵᱷᱟᱨᱥᱤᱴᱤ ᱨᱮᱱᱟᱜ ᱯᱟᱛᱷᱟᱢ, ᱚᱱᱟ ᱠᱷᱚᱱ ᱠᱚ ᱩᱪᱷᱟᱹᱱ ᱥᱚᱫᱚᱨᱟ᱾ ᱛᱚ ᱡᱟᱹᱥᱛᱤ ᱠᱟᱭᱛᱮ ᱠᱚᱞᱮᱡᱽ ᱤᱭᱩᱱᱤᱵᱷᱟᱨᱥᱤᱴᱤ ᱥᱴᱩᱰᱮᱱᱴ ᱠᱚᱫᱚ ᱟᱠᱚᱣᱟᱜ ᱚᱞ ᱵᱤᱞ ᱫᱚ ᱚᱱᱟ ᱯᱟᱛᱷᱟᱢ ᱛᱟᱞᱟ ᱛᱮᱜᱮ ᱠᱚ ᱥᱚᱫᱚᱨ ᱨᱮᱱᱟᱜ ᱢᱤᱫᱴᱟᱝ ᱦᱚᱨ ᱫᱤᱥᱟᱹ ᱠᱚ ᱧᱟᱢᱟ᱾ ᱛᱚ ᱱᱚᱜᱼᱚ ᱱᱚᱣᱟ ᱚᱞ ᱵᱤᱞ ᱨᱮ ᱩᱱᱠᱩ ᱡᱩᱣᱟᱹᱱ ᱠᱚ ᱨᱟᱹᱥᱠᱟᱹ ᱛᱮᱠᱚ ᱥᱚᱫᱚᱨ ᱮᱫᱟ ᱥᱮ ᱡᱟᱦᱟᱱᱟᱜ ᱚᱱᱠᱟᱱᱟᱜ ᱞᱟᱹᱠᱛᱤ ᱢᱮᱱᱟᱜ ᱛᱟᱠᱚ ᱛᱮᱠᱚ ᱥᱚᱫᱚᱨ ᱨᱮᱱᱟᱜ ᱠᱚ ᱨᱤᱠᱟᱹᱭᱮᱫᱟ? ᱮᱛᱚᱦᱚᱵ ᱨᱮᱧ ᱞᱟᱹᱭ ᱞᱮᱜᱮ, ᱟᱵᱚᱨᱮᱱ ᱥᱟᱱᱛᱟᱲᱤ ᱚᱱᱚᱞᱤᱭᱟᱹ ᱠᱚᱫᱚ, ᱥᱟᱱᱛᱟᱲᱤ ᱯᱟᱹᱨᱥᱤ ᱨᱮᱱ ᱚᱱᱚᱞᱤᱭᱟᱹ ᱠᱚ, ᱵᱟᱹᱲᱛᱤ ᱠᱟᱛᱮ ᱡᱩᱣᱟᱹᱱ ᱚᱱᱚᱞᱤᱭᱟᱹ ᱠᱚ ᱡᱟᱦᱟᱸ ᱵᱚᱱ ᱟᱵᱚ ᱧᱮᱞᱮᱫ ᱠᱚᱣᱟ, ᱠᱚᱞᱮᱡᱽ ᱤᱭᱩᱱᱤᱵᱷᱟᱨᱥᱤᱴᱤ ᱨᱮ ᱯᱟᱛᱷᱟᱢ ᱨᱮᱱᱟᱜ ᱡᱟᱦᱟᱸ ᱥᱮᱫᱟᱭ ᱡᱟᱦᱟᱸ ᱞᱮᱠᱟ ᱢᱤᱫᱴᱟᱝ ᱨᱤᱠᱤᱲ ᱛᱟᱦᱮᱸ ᱠᱟᱱ ᱛᱟᱠᱚᱣᱟ, ᱥᱮ ᱞᱟᱹᱭ ᱜᱟᱱᱚᱜᱼᱟ ᱢᱤᱫᱴᱟᱝ ᱡᱷᱩᱸᱠ ᱛᱟᱦᱮᱸ ᱠᱟᱱ ᱛᱟᱠᱚᱣᱟ ᱡᱮ ᱠᱚᱞᱮᱡᱽ ᱨᱮᱱ ᱯᱟᱹᱴᱷᱩᱣᱟᱹ ᱠᱚ ᱟᱞᱮ ᱜᱩᱴ ᱠᱟᱛᱮ ᱢᱤᱫᱴᱟᱝ ᱯᱟᱛᱷᱟᱢ ᱞᱮ ᱩᱪᱷᱟᱹᱱᱟ᱾ ᱛᱚ ᱱᱚᱣᱟ ᱨᱤᱠᱤᱲ ᱫᱚ ᱱᱤᱛᱚᱜ ᱫᱚ ᱢᱤᱫ ᱞᱮᱠᱟ ᱞᱟᱹᱭ ᱞᱮᱠᱷᱟᱱ ᱫᱚ ᱟᱹᱰᱤ ᱱᱟᱥᱮ ᱜᱮ ᱧᱮᱞ ᱧᱟᱢᱚᱜ ᱠᱟᱱᱟ᱾ ᱟᱪᱪᱷᱟ᱾ ᱤᱭᱩᱱᱤᱵᱷᱟᱨᱥᱤᱴᱤ ᱛᱷᱚᱠ ᱨᱮᱦᱚᱸ ᱟᱹᱰᱤ ᱢᱤᱫ ᱵᱟᱨ ᱤᱭᱩᱱᱤᱵᱷᱟᱨᱥᱤᱴᱤ ᱨᱮᱜᱮ ᱱᱚᱝᱠᱟᱱᱟᱜ ᱯᱟᱛᱷᱟᱢ ᱠᱚ ᱩᱪᱷᱟᱹᱱᱚᱜ ᱠᱟᱱᱟ, ᱡᱟᱦᱟᱸ ᱨᱮᱫᱚ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱥᱮ ᱠᱚᱞᱮᱡᱽ ᱯᱟᱹᱴᱷᱩᱣᱟᱹ ᱠᱚ ᱚᱞ ᱠᱚ ᱩᱪᱷᱟᱹᱱᱮᱜᱼᱟ᱾ ᱛᱚᱵᱮ ᱢᱤᱫ ᱵᱟᱨ ᱡᱟᱦᱟᱸ ᱠᱚᱞᱮᱡᱽ ᱞᱮᱵᱮᱞ ᱨᱮᱱᱟᱜ ᱡᱟᱦᱟᱸ ᱠᱚ ᱥᱟᱨᱵᱤᱠ ᱥᱮ ᱥᱟᱱᱟᱢ ᱟᱛᱮ ᱡᱟᱦᱟᱸ ᱠᱚ ᱯᱟᱛᱷᱟᱢ ᱩᱪᱷᱟᱹᱱᱚᱜ ᱠᱟᱱ ᱜᱮᱭᱟ, ᱚᱱᱟ ᱠᱚᱨᱮ ᱫᱚ ᱢᱤᱫ ᱚᱞ ᱟᱠᱚᱣᱟᱜ ᱧᱮᱞ ᱧᱟᱢᱚᱜ ᱠᱟᱱ ᱜᱮ ᱛᱟᱠᱚᱣᱟ᱾ ᱱᱚᱜᱼᱚᱭ ᱡᱮ ᱚᱞ ᱵᱤᱞ ᱠᱚ ᱥᱚᱫᱚᱨ ᱮᱫᱟ, ᱚᱱᱟ ᱫᱚ ᱨᱟᱹᱥᱠᱟᱹ ᱛᱮᱱᱟᱜ ᱥᱮ ᱡᱟᱦᱟᱱᱟᱜ ᱚᱱᱠᱟᱱ ᱞᱟᱹᱠᱛᱤᱭᱟᱱᱟᱜ ᱦᱚᱛᱮᱡ ᱛᱮᱜᱮ ᱠᱚ ᱚᱞ ᱠᱟᱱᱟ? ᱟᱹᱰᱤ ᱱᱟᱯᱟᱭ ᱠᱩᱠᱞᱤ᱾ ᱡᱩᱣᱟᱹᱱ ᱠᱚ ᱱᱤᱛᱚᱜ ᱵᱟᱨ ᱞᱮᱠᱟᱛᱮᱱ ᱜᱮᱠᱚ ᱧᱮᱞᱚᱜ ᱠᱟᱱᱟ᱾ ᱢᱤᱫ ᱫᱚ ᱨᱟᱹᱥᱠᱟᱹ ᱛᱮᱦᱚᱸ ᱠᱚ ᱚᱞ ᱠᱟᱱ ᱜᱮᱭᱟ, ᱟᱨ ᱢᱤᱫ ᱫᱚ ᱞᱟᱹᱠᱛᱤ ᱠᱷᱟᱹᱛᱤᱨ ᱛᱮᱦᱚᱸ ᱠᱚ ᱚᱞ ᱠᱟᱱ ᱜᱮᱭᱟ᱾ ᱡᱮᱞᱮᱠᱟ ᱡᱩᱫᱤᱧ ᱢᱮᱱᱟ, ᱨᱟᱹᱥᱠᱟᱹ ᱛᱮ ᱱᱚᱝᱠᱟᱱ ᱠᱤᱪᱷᱩ ᱚᱱᱚᱞᱤᱭᱟᱹ ᱢᱮᱱᱟᱜ ᱠᱚᱣᱟ, ᱡᱟᱦᱟᱸᱭ ᱠᱚᱫᱚ ᱟᱠᱚᱣᱟᱜ ᱢᱚᱱᱮ ᱨᱮᱱᱟᱜ ᱠᱟᱛᱷᱟ ᱥᱟᱶᱦᱮᱫ ᱵᱟᱜᱽᱣᱟᱱ ᱨᱮ ᱦᱟᱹᱴᱤᱧ ᱞᱟᱹᱜᱤᱫ ᱛᱮᱠᱚ ᱯᱟᱹᱣᱲᱤ ᱠᱚ ᱞᱟᱦᱟᱭᱮᱫ ᱛᱟᱠᱚᱣᱟ᱾ ᱟᱨ ᱱᱟᱥᱮ ᱯᱟᱹᱴᱷᱩᱣᱟᱹ ᱥᱮ ᱡᱩᱣᱟᱹᱱ ᱠᱚ ᱱᱚᱝᱠᱟᱱ ᱢᱮᱱᱟᱜ ᱠᱚᱣᱟ, ᱡᱟᱦᱟᱸᱭ ᱠᱚᱫᱚ ᱞᱟᱹᱠᱛᱤ ᱠᱷᱟᱹᱛᱤᱨ ᱛᱮ᱾ ᱪᱮᱫ ᱞᱮᱠᱟᱱ ᱞᱟᱹᱠᱛᱤ? ᱚᱱᱟ ᱫᱚ ᱦᱩᱭᱩᱜ ᱠᱟᱱᱟ, ᱤᱭᱩᱱᱤᱵᱷᱟᱨᱥᱤᱴᱤ ᱥᱮ ᱠᱚᱞᱮᱡᱽ ᱨᱮᱱ ᱯᱟᱹᱴᱷᱩᱣᱟᱹ ᱠᱚᱫᱚ ᱟᱠᱚᱣᱟᱜ ᱢᱤᱫ ᱵᱟᱨ ᱚᱱᱠᱟᱱᱟᱜ ᱥᱟᱛᱟᱢ ᱛᱟᱦᱮᱱᱟ, ᱡᱟᱦᱟᱸ ᱨᱮᱫᱚ ᱟᱠᱚ ᱚᱱᱟ ᱵᱟᱠᱚ ᱚᱞ ᱞᱮᱠᱷᱟᱱ ᱫᱚ ᱟᱠᱚᱣᱟᱜ ᱱᱟᱢᱵᱟᱨ ᱵᱟᱠᱚ ᱧᱟᱢᱟ᱾ ᱟᱪᱪᱷᱟ᱾ ᱛᱟᱦᱞᱮ ᱚᱱᱟ ᱞᱟᱹᱠᱛᱤ ᱠᱷᱟᱹᱛᱤᱨ ᱛᱮᱦᱚᱸ ᱢᱤᱫᱴᱟᱝ ᱰᱤᱡᱟᱨᱴᱮᱥᱚᱱ ᱯᱮᱯᱟᱨ ᱱᱚᱝᱠᱟᱱᱟᱜ ᱠᱚ ᱚᱞ ᱠᱟᱱᱟ᱾ ᱟᱨ ᱚᱱᱟ ᱚᱞ ᱠᱟᱛᱮ ᱛᱟᱭᱚᱢ ᱛᱮᱫᱚ ᱚᱱᱟ ᱰᱤᱡᱟᱨᱴᱮᱥᱚᱱ ᱯᱮᱯᱟᱨ ᱜᱮ ᱯᱩᱛᱷᱤ ᱨᱮᱱᱟᱜ ᱨᱩᱯ ᱠᱚ ᱮᱢᱟᱜ ᱠᱟᱱᱟ᱾ ᱟᱪᱪᱷᱟ᱾ ᱱᱚᱝᱠᱟ ᱠᱟᱛᱮ ᱯᱩᱛᱷᱤ ᱩᱪᱷᱟᱹᱱ ᱨᱮᱱᱟᱜ ᱢᱤᱫᱴᱟᱝ ᱨᱤᱠᱤᱲ ᱧᱮᱞ ᱧᱟᱢᱚᱜ ᱠᱟᱱᱟ, ᱟᱨ ᱠᱚᱛᱮᱠ ᱥᱮ ᱚᱞ ᱨᱮᱱᱟᱜ ᱨᱤᱠᱤᱲ ᱧᱮᱞ ᱧᱟᱢᱚᱜ ᱠᱟᱱᱟ, ᱟᱨ ᱠᱚᱛᱮᱠ ᱫᱚ ᱨᱟᱹᱥᱠᱟᱹ ᱛᱮᱜᱮ ᱱᱚᱝᱠᱟ ᱩᱱᱠᱩᱣᱟᱜ ᱫᱚ, ᱟᱠᱚᱣᱟᱜ ᱫᱚ ᱚᱱᱟ ᱞᱟᱹᱠᱛᱤ ᱦᱚᱸ ᱵᱟᱹᱱᱩᱜ ᱛᱟᱠᱚᱣᱟ, ᱢᱮᱱᱠᱷᱟᱱ ᱢᱚᱱᱮ ᱨᱮ ᱨᱟᱹᱥᱠᱟᱹ ᱢᱮᱱᱟᱜ ᱛᱟᱠᱚᱣᱟ, ᱤᱧ ᱦᱚᱸ ᱥᱟᱶᱦᱮᱫ ᱤᱧ ᱪᱟᱨᱪᱟᱭᱟ ᱥᱮᱧ ᱚᱞ ᱵᱤᱞᱟ᱾ ᱮᱠᱫᱚᱢ, ᱮᱠᱫᱚᱢ᱾ ᱱᱚᱜᱼᱚᱭ ᱡᱮ ᱞᱟᱹᱭ ᱠᱮᱫ ᱠᱚᱣᱟ, ᱡᱩᱣᱟᱹᱱ ᱠᱚᱣᱟᱜ ᱨᱟᱹᱥᱠᱟᱹ ᱛᱮᱱᱟᱜ ᱦᱚᱸ ᱞᱟᱹᱠᱛᱤ ᱛᱮᱱᱟᱜ ᱠᱚ ᱚᱞ ᱵᱤᱞ ᱠᱚ ᱥᱚᱫᱚᱨ ᱮᱫᱟ᱾ ᱛᱚ ᱟᱵᱚ ᱚᱱᱚᱞᱤᱭᱟᱹ ᱜᱟᱶᱛᱟ ᱠᱚ ᱱᱚᱝᱠᱟ ᱠᱚ ᱠᱩᱨᱩᱢᱩᱴᱩᱭᱮᱫᱟ ᱡᱮ ᱡᱩᱣᱟᱹᱱ ᱠᱚ ᱩᱫᱽᱜᱟᱹᱣ ᱟᱹᱜᱩ ᱞᱟᱹᱜᱤᱫ ᱛᱮ, ᱚᱠᱟ ᱞᱮᱠᱟᱢ ᱫᱤᱥᱟᱹᱭᱮᱫᱟ? ᱮᱠᱫᱚᱢ, ᱱᱚᱣᱟ ᱠᱚ ᱟᱠᱚ ᱦᱚᱸᱠᱚ ᱨᱤᱠᱟᱹᱭᱮᱫ ᱜᱮᱭᱟ᱾ ᱡᱩᱣᱟᱹᱱ ᱠᱚ ᱥᱟᱶ ᱟᱠᱚ ᱦᱚᱸ ᱛᱤ ᱛᱤ ᱥᱟᱯᱟᱵ ᱠᱟᱛᱮ ᱠᱚ ᱞᱟᱦᱟ ᱨᱮᱱᱟᱜ ᱠᱚ ᱤᱪᱪᱷᱟᱹᱭᱮᱫᱼᱟ᱾ ᱟᱨ ᱱᱚᱝᱠᱟ ᱠᱟᱛᱮ ᱟᱭᱢᱟ ᱜᱚᱴᱟᱝ ᱱᱚᱝᱠᱟᱱᱟᱜ ᱚᱱᱚᱞᱤᱭᱟᱹ ᱜᱟᱶᱛᱟ ᱨᱮᱱᱟᱜ ᱦᱮᱞᱢᱮᱞ ᱨᱮ ᱧᱮᱞ ᱦᱩᱭ ᱠᱟᱱᱟ, ᱡᱩᱣᱟᱹᱱ ᱠᱚᱦᱚᱸ ᱠᱚ ᱥᱮᱞᱮᱫ ᱮᱫ ᱠᱚᱣᱟ᱾ ᱟᱪᱪᱷᱟ᱾ ᱟᱨ ᱡᱩᱣᱟᱹᱱ ᱠᱚᱦᱚᱸ ᱫᱟᱣ ᱠᱚ ᱮᱢᱟ ᱠᱚ ᱠᱟᱱᱟ ᱟᱨ ᱠᱚ ᱢᱟᱹᱱ ᱠᱚ ᱮᱢᱟ ᱠᱚ ᱠᱟᱱ ᱜᱮᱭᱟ᱾ ᱟᱪᱪᱷᱟ᱾ ᱱᱚᱝᱠᱟ ᱫᱚ ᱧᱮᱞᱚᱜᱚᱜ ᱠᱟᱱ ᱜᱮᱭᱟ᱾ ᱱᱚᱜᱼᱚᱭ ᱡᱮ ᱡᱩᱣᱟᱹᱱ ᱠᱚ ᱩᱫᱽᱜᱟᱹᱣ ᱞᱟᱹᱜᱤᱫ ᱛᱮ ᱥᱚᱨᱠᱟᱨ ᱯᱟᱦᱴᱟ ᱠᱷᱚᱱ ᱚᱱᱠᱟᱱ ᱠᱟᱹᱢᱤ ᱦᱚᱨᱟ ᱠᱤ ᱛᱚᱨᱟᱣ ᱟᱠᱟᱫᱟᱭ ᱟᱢᱟᱜ ᱫᱤᱥᱟᱹ ᱛᱮ? ᱦᱮᱸ, ᱮᱠᱟᱞ ᱛᱚᱨᱟᱣ ᱟᱠᱟᱫ ᱜᱮᱭᱟᱭ᱾ ᱪᱮᱫ ᱞᱮᱠᱟ? ᱟᱵᱚ ᱡᱩᱫᱤ ᱛᱟᱞᱢᱟ ᱥᱚᱨᱠᱟᱨ ᱵᱚᱱ ᱧᱮᱞᱮᱭᱟ, ᱮᱱᱠᱷᱟᱱ ᱫᱚ ᱚᱸᱰᱮ ᱵᱚᱱ ᱧᱮᱞᱟ ᱡᱩᱣᱟᱹᱱ ᱠᱚ ᱞᱟᱹᱜᱤᱫ ᱫᱚ ᱡᱩᱵᱟ ᱯᱩᱨᱚᱥᱠᱟᱨ ᱥᱮ ᱚᱸᱰᱮ ᱥᱟᱱᱛᱟᱞᱤ ᱮᱠᱟᱰᱮᱢᱤ ᱡᱩᱵᱚ ᱮᱣᱟᱨᱰ, ᱭᱩᱛᱷ ᱨᱟᱭᱴᱟᱨ ᱮᱣᱟᱨᱰ ᱮᱢᱚᱜ ᱠᱟᱱᱟᱭ᱾ ᱛᱚ ᱱᱚᱣᱟ ᱫᱚ ᱢᱤᱫᱴᱟᱝ ᱩᱫᱽᱜᱟᱹᱣ ᱟᱱᱟᱜ ᱠᱟᱱ ᱜᱮᱭᱟ ᱡᱮ ᱡᱩᱣᱟᱹᱱ ᱠᱚ ᱞᱟᱹᱜᱤᱫ ᱛᱮ ᱵᱷᱮᱜᱟᱨ ᱢᱤᱫᱴᱟᱝ ᱵᱟᱠᱷᱨᱟ ᱢᱮᱱᱟᱜᱼᱟ᱾ ᱟᱪᱪᱷᱟ᱾ ᱡᱟᱦᱟᱸ ᱨᱮᱫᱚ ᱟᱠᱚ ᱥᱤᱨᱯᱟᱹ ᱠᱚ ᱧᱟᱢ ᱫᱟᱲᱮᱭᱟᱜᱼᱟ᱾ ᱟᱪᱪᱷᱟ᱾ ᱱᱚᱣᱟ ᱢᱤᱫᱴᱟᱝ ᱡᱩᱣᱟᱹᱱ ᱚᱱᱚᱞᱤᱭᱟᱹ ᱠᱚ ᱚᱞ ᱨᱮ ᱩᱫᱽᱜᱟᱹᱣ ᱨᱮᱱᱟᱜ ᱢᱤᱫᱴᱟᱝ ᱢᱟᱨᱟᱝ ᱯᱟᱱᱛᱷᱟ ᱠᱟᱱᱟ᱾ ᱧᱮᱞᱚᱜᱚᱜ ᱠᱟᱱᱟ ᱡᱮ ᱥᱚᱨᱠᱟᱨ ᱯᱟᱦᱴᱟ ᱦᱚᱸ ᱩᱫᱽᱜᱟᱹᱣ ᱢᱮᱱᱟᱭ ᱡᱮ ᱱᱚᱣᱟ ᱡᱩᱣᱟᱹᱱ ᱠᱚ ᱚᱱᱚᱞᱤᱭᱟᱹ ᱦᱚᱸ ᱩᱫᱽᱜᱟᱹᱣ ᱞᱟᱹᱜᱤᱫ ᱛᱮ, ᱡᱮ ᱡᱩᱣᱟᱹᱱ ᱠᱚ ᱥᱤᱨᱯᱟᱹ ᱮᱢᱚᱜᱚᱜ ᱞᱟᱹᱜᱤᱫ ᱛᱮ ᱢᱤᱫᱴᱟᱝ ᱯᱟᱱᱛᱷᱟ ᱠᱟᱹᱢᱤ ᱦᱚᱨᱟᱭ ᱥᱟᱵ ᱟᱠᱟᱫᱟ ᱡᱮ ᱚᱱᱚᱞᱤᱭᱟᱹ ᱠᱚ ᱥᱟᱨᱦᱟᱣ ᱮᱢ ᱪᱟᱞ ᱞᱟᱹᱜᱤᱫ ᱛᱮ᱾ ᱛᱚ ᱱᱚᱝᱠᱟᱱ ᱡᱩᱣᱟᱹᱱ ᱚᱱᱚᱞᱤᱭᱟᱹ ᱠᱚ ᱥᱤᱨᱯᱟᱹ ᱠᱚ ᱦᱟᱢᱮᱴ ᱟᱠᱟᱫᱟ, ᱟᱢᱟᱜ ᱫᱤᱥᱟᱹ ᱛᱮ ᱵᱟᱰᱟᱭ ᱢᱮᱱᱟᱜ ᱠᱚᱣᱟ? ᱦᱮᱸ, ᱮᱠᱟᱞ ᱜᱮ᱾ 2011 ᱥᱟᱞ ᱠᱷᱚᱱ ᱵᱷᱟᱨᱚᱛ ᱨᱮᱱ ᱛᱟᱞᱢᱟ ᱥᱚᱨᱠᱟᱨ ᱦᱚᱛᱮᱛᱮ ᱟᱭᱢᱟ ᱥᱟᱦᱤᱛᱛᱚ ᱮᱠᱟᱰᱮᱢᱤ ᱯᱩᱨᱚᱥᱠᱟᱨ ᱥᱮ ᱭᱩᱵᱚ ᱯᱩᱨᱚᱥᱠᱟᱨ ᱱᱚᱣᱟ ᱮᱢᱚᱜ ᱠᱟᱱᱟ᱾ ᱱᱚᱣᱟ ᱨᱮ ᱧᱮᱞᱟᱵᱚᱱ ᱡᱩᱫᱤ 2011 ᱨᱮ ᱡᱟᱜᱽᱨᱚᱱ ᱧᱩᱛᱩᱢᱟᱱ ᱯᱩᱛᱷᱤ ᱠᱷᱟᱹᱛᱤᱨ ᱛᱮ ᱥᱚᱛᱤᱞᱟᱞ ᱢᱩᱨᱢᱩ ᱩᱱᱤ ᱥᱤᱨᱯᱟᱹᱭ ᱧᱟᱢ ᱠᱟᱜᱼᱟ᱾ ᱟᱪᱪᱷᱟ᱾ ᱟᱨ ᱮᱠᱫᱚᱢ ᱱᱮ ᱦᱟᱞᱮ ᱜᱮ 2022 ᱨᱮᱫᱚ ᱡᱟᱱᱟᱢ ᱫᱤᱥᱚᱢ ᱩᱡᱟᱹᱲᱚᱜ ᱠᱟᱱᱟ, ᱱᱚᱣᱟ ᱜᱟᱢᱟᱢ ᱠᱷᱟᱹᱛᱤᱨ ᱛᱮ ᱥᱟᱞᱜᱮ ᱦᱟᱸᱥᱫᱟᱜ, ᱟᱪᱪᱷᱟ, ᱱᱩᱭ ᱱᱚᱣᱟ ᱡᱩᱵᱚ ᱯᱩᱨᱚᱥᱠᱟᱨ ᱮ ᱧᱟᱢ ᱠᱟᱫᱟ ᱥᱮ ᱡᱩᱣᱟᱹᱱ ᱥᱤᱨᱯᱟᱹᱭ ᱧᱟᱢ ᱠᱟᱜᱼᱟ᱾ ᱟᱹᱰᱤ ᱱᱟᱯᱟᱭ ᱠᱟᱛᱷᱟ᱾ ᱛᱚ, ᱱᱚᱜᱼᱚᱭ ᱡᱮ ᱚᱱᱚᱞᱤᱭᱟᱹ ᱠᱚ ᱥᱮ ᱡᱩᱣᱟᱹᱱ ᱚᱱᱚᱞᱤᱭᱟᱹ ᱠᱚ ᱥᱟᱶᱦᱮᱫ ᱪᱟᱨᱪᱟᱣ ᱨᱮᱠᱚ ᱞᱟᱦᱟ ᱦᱤᱡᱩᱜ ᱠᱟᱱᱟ, ᱛᱚ, ᱱᱚᱣᱟ ᱫᱤᱥᱟᱹᱛᱮ ᱟᱢᱟᱜ ᱫᱤᱥ ᱦᱩᱫᱤᱥ ᱛᱮ ᱞᱟᱹᱭ ᱛᱟᱵᱚᱱ ᱢᱮ, ᱚᱞ ᱵᱤᱞ ᱨᱮᱱᱟᱜ ᱚᱠᱟ ᱯᱟᱦᱴᱟ ᱠᱚ ᱟᱨᱚ ᱡᱟᱹᱨᱩᱲ ᱢᱮᱱᱟᱜ ᱛᱟᱵᱚᱱᱟ ᱱᱚᱣᱟ ᱥᱟᱶᱦᱮᱫ ᱞᱟᱹᱜᱤᱫ, ᱪᱟᱨᱪᱟᱣ ᱞᱟᱹᱜᱤᱫ ᱛᱮ? ᱟᱵᱚ ᱵᱚᱱ ᱧᱮᱞᱟ, ᱥᱟᱶᱦᱮᱫ ᱨᱮᱱᱟᱜ ᱮᱱᱟᱱᱤᱧ ᱞᱟᱹᱭ ᱠᱮᱫ ᱞᱮᱠᱟ, ᱚᱱᱚᱬᱦᱮ ᱟᱨ ᱠᱟᱹᱦᱱᱤ ᱪᱮᱛᱟᱱ ᱨᱮᱜᱮ ᱡᱩᱣᱟᱹᱱ ᱠᱚᱣᱟᱜ ᱚᱞ ᱵᱮᱞ ᱫᱚ ᱵᱟᱹᱲᱛᱤ ᱧᱮᱞᱚᱜ ᱠᱟᱱ ᱛᱟᱦᱮᱸᱫ᱾ ᱛᱚᱵᱮ ᱱᱤᱛᱚᱜ ᱫᱚ ᱚᱠᱛᱚ ᱥᱮᱴᱮᱨ ᱟᱠᱟᱱᱟ, ᱟᱭᱢᱟ ᱛᱷᱚᱠ ᱡᱟᱦᱟᱸ ᱠᱚ ᱱᱚᱝᱠᱟ ᱱᱤᱛ ᱦᱚᱸ ᱵᱟᱨᱜᱤᱞ ᱜᱤᱰᱤ ᱢᱮᱱᱟᱜᱼᱟ᱾ ᱞᱟᱹᱭ ᱞᱮᱠᱷᱟᱱ ᱫᱚ ᱥᱟᱬᱮᱥ ᱟᱱᱟᱜ ᱚᱞ ᱠᱚ, ᱟᱪᱪᱷᱟ, ᱚᱛᱱᱚᱜ ᱟᱱᱟᱜ ᱚᱞ, ᱱᱟᱜᱟᱢ ᱟᱱᱟᱜ ᱚᱞ, ᱜᱚᱭᱫᱟ ᱟᱱᱟᱜ ᱚᱞ, ᱟᱪᱪᱷᱟ, ᱟᱨ ᱵᱚᱛᱚᱨ ᱟᱱᱟᱜ ᱥᱮ ᱦᱚᱨᱚᱨ ᱱᱚᱝᱠᱟᱱᱟᱜ ᱚᱞ ᱠᱚᱦᱚᱸ ᱱᱤᱛᱚᱜ ᱫᱚ ᱚᱞ ᱨᱮᱱᱟᱜ ᱞᱟᱹᱠᱛᱤ ᱯᱟᱲᱟᱣ ᱠᱟᱱᱟ᱾ ᱡᱟᱹᱥᱛᱤ ᱠᱟᱭᱛᱮ ᱚᱱᱚᱞ ᱯᱟᱦᱴᱟ ᱚᱞ ᱨᱮᱱᱟᱜ ᱫᱚ ᱟᱹᱰᱤ ᱡᱟᱭᱜᱟ ᱥᱮ ᱴᱷᱟᱶ ᱱᱤᱛ ᱦᱚᱸ ᱯᱩᱲᱤᱭᱟᱹ ᱜᱮ ᱢᱮᱱᱟᱜᱼᱟ᱾ ᱢᱮᱱᱟᱜᱼᱟ᱾ ᱚᱱᱟ ᱥᱟᱶ ᱥᱟᱶᱛᱮ ᱥᱚᱜ ᱥᱮᱴᱮᱡ ᱥᱮ ᱥᱟᱶᱦᱮᱫ ᱨᱮᱱᱟᱜ ᱡᱟᱦᱟᱸ ᱛᱤᱱᱟᱹᱜ ᱠᱚ ᱚᱞ ᱟᱠᱟᱱᱟ, ᱚᱱᱟ ᱪᱮᱛᱟᱱ ᱨᱮ ᱛᱚᱡᱽᱵᱤᱡᱽ ᱠᱟᱛᱮ, ᱚᱱᱟ ᱠᱚ ᱨᱮᱞ ᱠᱚᱰᱚᱨ ᱠᱟᱛᱮ, ᱚᱱᱟ ᱨᱮᱱᱟᱜ ᱥᱟᱸᱥ ᱛᱤᱱᱟᱹᱜ ᱜᱟᱱ ᱢᱮᱱᱟᱜᱼᱟ, ᱟᱪᱪᱷᱟ, ᱱᱚᱣᱟ ᱵᱟᱰᱟᱭ ᱯᱟᱦᱴᱟ ᱦᱚᱸ ᱚᱞ ᱵᱤᱞ ᱛᱟᱞᱟᱛᱮ ᱩᱪᱷᱟᱹᱱ ᱥᱚᱫᱚᱨ ᱞᱟᱹᱠᱛᱤᱜ ᱠᱟᱱᱟ᱾ ᱞᱟᱹᱠᱛᱤ ᱢᱮᱱᱟᱜᱼᱟ᱾ ᱟᱢᱟᱜ ᱫᱤᱥ ᱦᱩᱫᱤᱥ ᱛᱮ ᱱᱚᱣᱟ ᱠᱚᱦᱚᱸ ᱟᱨᱚ ᱚᱞ ᱵᱤᱞ ᱛᱮᱱᱟᱜ ᱢᱮᱱᱟᱜᱼᱟ, ᱡᱟᱦᱟᱸ ᱫᱚ ᱱᱚᱛᱮ ᱱᱚᱣᱟ ᱯᱟᱦᱴᱟ ᱠᱚᱫᱚ ᱟᱹᱣᱨᱤ ᱪᱟᱨᱪᱟᱜᱼᱟ᱾ ᱟᱹᱰᱤ ᱱᱟᱯᱟᱭ ᱠᱟᱛᱷᱟ᱾ ᱢᱩᱪᱟᱹᱫ ᱨᱮ ᱞᱟᱹᱭ ᱟᱵᱚᱱ ᱢᱮ ᱡᱮ ᱡᱩᱣᱟᱹᱱ ᱠᱚ ᱥᱟᱶᱦᱮᱫ ᱪᱟᱨᱪᱟ ᱨᱮᱠᱚ ᱞᱟᱦᱟ ᱦᱤᱡᱩᱜᱼᱟ, ᱩᱱᱠᱩ ᱞᱟᱹᱜᱤᱫ ᱛᱮ ᱟᱢᱟᱜ ᱫᱤᱥ ᱦᱩᱫᱤᱥ᱾ ᱡᱩᱣᱟᱹᱱ ᱠᱚᱫᱚ ᱥᱟᱶᱦᱮᱫ ᱪᱟᱨᱪᱟ ᱨᱮ ᱞᱟᱦᱟ ᱦᱤᱡᱩᱜ ᱮᱠᱟᱞ ᱜᱮ ᱞᱟᱹᱠᱛᱤ ᱠᱟᱱ ᱛᱟᱠᱚᱣᱟ᱾ ᱥᱟᱶᱦᱮᱫ ᱜᱮ ᱥᱟᱶᱛᱟ ᱨᱮᱱᱟᱜ ᱱᱩᱱ ᱢᱟᱨᱟᱝ ᱢᱤᱫᱴᱟᱝ ᱦᱟᱢᱟᱞ ᱥᱮ ᱫᱟᱢᱟᱱ ᱡᱤᱱᱤᱥ ᱠᱟᱱᱟ, ᱡᱟᱦᱟᱸ ᱥᱟᱞᱟᱜ ᱛᱮ ᱢᱤᱫᱴᱟᱝ ᱢᱟᱹᱱᱢᱤ ᱥᱟᱶᱛᱟ ᱨᱮᱱ ᱦᱚᱲ ᱵᱟᱧᱪᱟᱣ ᱛᱟᱦᱮᱱ ᱱᱟᱠᱚ ᱟᱠᱚᱣᱟᱜ ᱠᱚᱲᱟᱢ ᱯᱷᱩᱞᱟᱹᱣ ᱠᱟᱛᱮ ᱥᱮ ᱜᱚᱨᱚᱵ ᱠᱟᱛᱮ᱾ ᱦᱮᱸ᱾ ᱡᱟᱦᱟᱸ ᱨᱮᱫᱚ ᱟᱠᱚᱣᱟᱜ ᱱᱟᱜᱟᱢ ᱚᱞ ᱛᱟᱦᱮᱱᱟ, ᱡᱟᱦᱟᱸ ᱨᱮᱫᱚ ᱟᱠᱚᱣᱟᱜ ᱥᱟᱶᱛᱟ ᱨᱮᱱᱟᱜ ᱪᱤᱛᱟᱹᱨ ᱚᱞ ᱛᱟᱦᱮᱱᱟ, ᱟᱠᱚᱣᱟᱜ ᱵᱩᱜᱤ ᱵᱟᱹᱲᱤᱡ ᱨᱮᱱᱟᱜ ᱠᱟᱛᱷᱟ ᱚᱞ ᱛᱟᱦᱮᱱᱟ᱾ ᱛᱚ ᱱᱚᱝᱠᱟᱱ ᱢᱤᱫᱴᱟᱝ ᱥᱟᱛᱟᱢ ᱨᱮ ᱡᱩᱣᱟᱹᱱ ᱠᱚᱣᱟᱜ, ᱡᱩᱣᱟᱹᱱ ᱡᱟᱦᱟᱸ ᱨᱮᱜᱮ ᱠᱚ ᱥᱮᱴᱮᱨᱚᱜᱼᱟ, ᱞᱟᱹᱭᱟᱠᱚ ᱚᱸᱰᱮ ᱫᱚ ᱵᱟᱝ ᱜᱟᱱᱚᱜ ᱠᱟᱹᱢᱤ ᱦᱚᱸ ᱛᱚᱨᱟᱜᱼᱟ᱾ ᱟᱪᱪᱷᱟ᱾ ᱛᱚ ᱚᱱᱟ ᱠᱷᱟᱹᱛᱤᱨ ᱛᱮ ᱥᱟᱶᱦᱮᱫ ᱨᱮᱱᱟᱜ ᱱᱚᱝᱠᱟᱱ ᱯᱩᱲᱤᱭᱟᱹ ᱢᱮᱱᱟᱜ, ᱱᱚᱝᱠᱟᱱᱟᱜ ᱥᱟᱶᱦᱮᱫ ᱵᱟᱜᱽᱣᱟᱱ ᱥᱟᱨᱦᱮ ᱦᱚᱪᱚ ᱞᱟᱹᱜᱤᱫ ᱥᱮ ᱠᱤᱥᱟᱹᱬ ᱦᱚᱪᱚ ᱞᱟᱹᱜᱤᱫ ᱡᱩᱣᱟᱹᱱ ᱠᱚᱣᱟᱜ ᱥᱮᱴᱮᱨ ᱥᱮ ᱥᱮᱱᱮᱞᱮᱫ ᱫᱚ ᱮᱠᱟᱞ ᱞᱟᱹᱠᱛᱤ ᱠᱟᱱᱟ᱾ ᱟᱨ ᱡᱩᱣᱟᱹᱱ ᱠᱚ ᱱᱤᱛ ᱫᱚᱠᱚ ᱥᱮᱞᱮᱫᱚᱜ ᱠᱟᱱ ᱜᱮᱭᱟ᱾ ᱟᱨᱦᱚᱸ ᱡᱟᱹᱥᱛᱤ ᱠᱷᱚᱱ ᱡᱟᱹᱥᱛᱤ ᱡᱩᱣᱟᱹᱱ ᱠᱚ ᱡᱩᱫᱤ ᱱᱚᱣᱟ ᱨᱮᱠᱚ ᱥᱮᱞᱮᱫᱚᱜᱼᱟ ᱟᱨ ᱞᱟᱹᱭᱮᱱ ᱥᱟᱛᱟᱢ ᱠᱚ ᱤᱫᱤ ᱠᱟᱛᱮ ᱟᱠᱚᱣᱟᱜ ᱚᱞ ᱵᱮᱞ ᱟᱨ ᱟᱠᱚᱣᱟᱜ ᱢᱚᱱᱮ ᱨᱮᱱᱟᱜ ᱟᱹᱭᱠᱟᱹᱣ ᱵᱷᱟᱵᱽ ᱵᱷᱟᱵᱽᱱᱟ ᱵᱤᱪᱟᱹᱨ ᱠᱚ ᱥᱚᱫᱚᱨᱟ, ᱮᱱᱠᱷᱟᱱ ᱫᱚ ᱦᱟᱯᱮᱱ ᱫᱤᱱ ᱥᱟᱶᱦᱮᱫ ᱨᱮᱱᱟᱜ ᱡᱟᱦᱟᱸ ᱠᱷᱟᱸᱜᱚᱴ ᱥᱮ ᱡᱟᱦᱟᱸ ᱠᱚ ᱱᱤᱛ ᱦᱚᱸ ᱯᱩᱲᱤᱭᱟᱹ ᱜᱮᱭᱟ, ᱡᱟᱦᱟᱸ ᱛᱷᱚᱠ ᱠᱚ, ᱚᱱᱟ ᱠᱚ ᱯᱮᱨᱮᱡ ᱯᱩᱨᱚᱱᱚᱜᱼᱟ᱾ ᱟᱨ ᱟᱵᱚᱣᱟᱜ ᱥᱟᱱᱛᱟᱲᱤ ᱥᱟᱶᱦᱮᱫ ᱜᱮᱞᱮ ᱵᱮᱞᱮᱜᱼᱟ ᱟᱨ ᱞᱟᱦᱟᱱᱛᱤᱜᱼᱟ, ᱱᱚᱣᱟ ᱟᱸᱥ ᱤᱧᱤᱧ ᱫᱚᱦᱚᱭᱮᱫᱟ᱾